ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱟᱭᱨᱚᱝᱯᱩᱨ ᱥᱮᱫ ᱞᱤᱧ ᱪᱟᱞᱟᱜ ᱠᱟᱱᱟ ᱢᱤᱫᱴᱤᱡ ᱠᱟᱹᱢᱤ ᱨᱮ᱾ ᱱᱤᱛᱚᱜ ᱥᱟᱯᱲᱟᱣ ᱡᱩᱛ ᱟᱠᱟᱱᱟᱞᱤᱧ, ᱚᱰᱚᱠᱚᱜ ᱞᱟᱹᱜᱤᱫ ᱱᱟᱦᱟᱜ ᱞᱤᱧ᱾ ᱥᱮᱴᱮᱨ ᱱᱟ ᱛᱟᱹᱞᱤᱧ ᱦᱚᱸ ᱦᱩᱭᱱᱟ, ᱟᱹᱞᱤᱧ ᱦᱮᱱᱟᱜ ᱞᱤᱧᱟ᱾ ᱦᱮᱡ ᱮᱱᱟᱭ ᱟᱨ ᱱᱤᱛᱚᱜ ᱞᱮ ᱚᱰᱚᱠ ᱩᱛᱟᱹᱨᱚᱜ ᱠᱟᱱᱟ ᱱᱟᱦᱟᱜ᱾ ᱟᱨ ᱛᱮᱦᱮᱧ ᱫᱚ ᱵᱤᱴᱤ ᱥᱟᱞᱟᱜ ᱞᱤᱧ ᱪᱟᱞᱟᱜ ᱠᱟᱱᱟ ᱨᱟᱭᱨᱚᱝᱯᱩᱨ, ᱢᱤᱫᱴᱤᱡ ᱠᱟᱹᱢᱤ ᱛᱟᱭ ᱢᱮᱱᱟᱜᱼᱟ ᱟᱡᱟᱜ᱾ ᱟᱫᱚ ᱤᱧ ᱦᱚᱸ ᱚᱱᱟ ᱥᱟᱶᱛᱮᱧ ᱪᱟᱞᱟᱜ ᱠᱟᱱᱟ ᱟᱨ ᱢᱤᱫ ᱦᱚᱲᱮ ᱤᱫᱤᱭᱮᱫ ᱞᱤᱧᱟ᱾ ᱛᱚ ᱱᱤᱛᱚᱜ ᱞᱤᱧ ᱚᱰᱚᱠ ᱩᱛᱟᱹᱨᱚᱜ ᱞᱟᱹᱜᱤᱫ᱾ ᱪᱚᱞᱚ ᱵᱤᱴᱤ᱾ ᱱᱚᱰᱮ ᱥᱮᱴᱮᱨ ᱜᱚᱫ ᱮᱱᱟ ᱱᱟᱦᱟᱜ ᱞᱮ᱾ ᱦᱟᱯᱮ ᱢᱤᱫ ᱰᱚᱸᱰᱮᱠ, ᱵᱟᱨᱦᱮ ᱨᱮ ᱢᱤᱫ ᱰᱚᱸᱰᱮᱠ ᱞᱮ ᱛᱤᱸᱜᱩ ᱟᱠᱟᱱᱟ ᱟᱨ ᱵᱚᱞᱚᱱ ᱞᱟᱹᱜᱤᱫ ᱱᱟᱦᱟᱜ ᱞᱮ᱾ ᱠᱟᱹᱢᱤ ᱠᱚ ᱦᱩᱭ ᱵᱟᱲᱟ ᱜᱚᱫ ᱮᱱᱟ ᱛᱟᱞᱮ, ᱟᱫᱚ ᱱᱤᱛᱚᱜ ᱫᱚᱞᱮ ᱚᱰᱚᱠ ᱩᱛᱟᱹᱨ ᱮᱱᱟ ᱱᱟᱦᱟᱜ ᱟᱨ ᱱᱤᱛᱚᱜ ᱫᱚ ᱚᱲᱟᱜ ᱜᱮ ᱱᱟᱦᱟᱜ ᱞᱮ ᱨᱩᱣᱟᱹᱲᱟ᱾ ᱨᱩᱣᱟᱹᱲ ᱞᱟᱹᱜᱤᱫ ᱱᱟᱦᱟᱜ ᱞᱮ ᱢᱤᱫ ᱰᱚᱸᱰᱮᱠ ᱛᱟᱞᱮ᱾ ᱦᱟᱯᱮ ᱚᱱᱠᱟ ᱥᱮᱫ ᱚᱱᱛᱮ ᱪᱟᱞᱟᱣ ᱜᱚᱫ ᱟᱠᱟᱱᱟ ᱰᱟᱭᱵᱚᱨ ᱱᱟᱦᱟᱜ, ᱟᱨ ᱱᱤᱛᱚᱜ ᱞᱮ ᱨᱩᱣᱟᱹᱲᱟ᱾ ᱵᱤᱴᱤ ᱦᱚᱸ ᱞᱟᱸᱜᱟ ᱫᱷᱟᱨᱟᱭ ᱵᱩᱡᱷᱟᱹᱣ ᱠᱮᱜᱼᱟ, ᱫᱩᱲᱩᱵ ᱟᱠᱟᱱᱟᱭ ᱜᱟᱹᱰᱤ ᱥᱮᱫ ᱨᱮ᱾ ᱱᱤᱛᱚᱜ ᱫᱚ ᱢᱮᱱᱟ, "ᱜᱚᱥᱚ ᱜᱮ ᱧᱮᱞᱚᱜ ᱠᱟᱱᱟ, ᱟᱞᱚᱢ ᱵᱷᱤᱰᱤᱭᱳ ᱵᱟᱲᱟᱭᱤᱧᱟᱭ" ᱢᱮᱱᱮᱜᱼᱟ᱾ ᱟᱫᱚ ᱵᱤᱴᱤ ᱫᱚ ᱛᱚᱵᱮ ᱵᱷᱤᱰᱤᱭᱳ ᱨᱮ ᱱᱤᱛᱚᱜ ᱫᱚ ᱵᱟᱭ ᱦᱤᱡᱩᱜᱼᱟᱭ ᱢᱮᱱᱮᱜᱼᱟ᱾ ᱫᱟᱠᱟ ᱨᱮᱸᱜᱮᱡ ᱛᱮ ᱜᱚᱥᱚ ᱜᱤᱧ ᱵᱩᱡᱷᱟᱹᱣᱮᱜᱼᱟ ᱢᱮᱱᱮᱜᱼᱟ᱾ ᱫᱟᱠᱟ ᱞᱮ ᱢᱮᱛᱟᱭ ᱠᱟᱱᱟ, "ᱡᱚᱢ ᱛᱟᱨᱟᱭᱟᱵᱚᱱ", ᱵᱟᱝᱟᱭ ᱢᱮᱱᱮ, "ᱵᱟᱹᱧ ᱡᱚᱢᱟ᱾" ᱯᱟᱪᱮ ᱜᱚ ᱵᱟᱭ ᱨᱮᱸᱜᱮᱡ ᱠᱟᱱᱟ ᱚᱸᱰᱮ ᱫᱚ, ᱟᱨ ᱱᱤᱛᱚᱜ ᱫᱚ ᱱᱟᱦᱟᱜ ᱨᱮᱸᱜᱮᱡ᱾ ᱴᱷᱤᱠᱟ ᱛᱚᱵᱮ ᱫᱮᱞᱟ ᱵᱚᱱ ᱱᱤᱛᱚᱜ ᱚᱲᱟᱜ ᱞᱤᱧ ᱥᱮᱴᱮᱨ ᱞᱮᱱ ᱜᱮ᱾ ᱦᱮᱡ ᱥᱮᱴᱮᱨ ᱜᱚᱫ ᱮᱱᱟᱞᱤᱧ ᱱᱤᱛᱚᱜ ᱟᱨ ᱞᱟᱸᱜᱟ ᱜᱮᱞᱤᱧ ᱵᱩᱡᱷᱟᱹᱣᱮᱜᱼᱟ᱾ ᱵᱤᱴᱤ ᱛᱟᱹᱞᱤᱧ ᱫᱟᱠᱟᱭ ᱞᱩᱭᱮᱜᱼᱟ᱾ ᱫᱟᱠᱟ ᱞᱤᱧ ᱡᱚᱢ ᱩᱛᱟᱹᱨᱟ ᱱᱤᱛᱚᱜ, ᱵᱟᱪᱮ ᱜᱚ? ᱫᱟᱠᱟ ᱨᱮᱸᱜᱮᱡ ᱠᱮᱫ ᱞᱤᱧᱟ, ᱵᱟᱞᱮ ᱱᱟᱥᱛᱟ ᱵᱟᱲᱟ ᱞᱮᱱᱟ, ᱥᱤᱫᱷᱟᱹ ᱞᱮ ᱦᱮᱡ ᱮᱱᱟ, ᱥᱤᱛᱩᱝ ᱠᱷᱟᱱ ᱫᱚ ᱟᱹᱰᱤ ᱡᱳᱨ, ᱚᱱᱟ ᱞᱟᱹᱜᱤᱫ ᱛᱮ᱾ ᱥᱮᱴᱮᱨ ᱠᱟᱛᱮ ᱢᱤᱫ ᱜᱷᱟᱹᱲᱤᱡ ᱞᱤᱧ ᱡᱤᱨᱟᱹᱣᱮᱱᱟ ᱟᱨ ᱡᱤᱨᱟᱹᱣ ᱠᱟᱛᱮ ᱱᱤᱛᱚᱜ ᱫᱟᱠᱟ ᱞᱤᱧ ᱡᱚᱢ ᱩᱛᱟᱹᱨᱟ᱾ ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾